ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱚᱞ ᱥᱟᱱᱛᱟᱞ ᱥᱴᱩᱰᱮᱱᱴ ᱤᱭᱩᱱᱤᱭᱚᱱ ᱥᱮᱱᱴᱨᱟᱞ ᱠᱚᱢᱤᱴᱤᱭᱟᱜ ᱡᱚᱱᱚᱡᱟᱜᱚᱨᱚᱱ ᱥᱚᱵᱷᱟ ᱠᱟᱹᱢᱤ ᱦᱚᱨᱟ ᱮᱛᱚᱦᱚᱵ ᱟᱠᱟᱱᱟ ᱜᱚᱴᱟ ᱟᱥᱟᱢ ᱯᱚᱱᱚᱛ᱾ ᱟᱥᱟᱢ ᱯᱚᱱᱚᱛ ᱨᱮᱱ ᱥᱟᱱᱛᱟᱞ ᱠᱚ ᱪᱤᱨᱜᱟᱹᱞᱚᱜ ᱞᱟᱹᱜᱤᱫ ᱟᱨ ᱟᱸᱫᱷᱟ ᱯᱟᱹᱛᱭᱟᱹᱣ ᱞᱮᱠᱟᱱᱟᱜ ᱦᱩᱫᱤᱥ ᱠᱷᱚᱱ ᱟᱹᱪᱩᱨᱚᱜ ᱥᱟᱶᱛᱮ ᱟᱭᱢᱟ ᱞᱮᱠᱟᱱᱟᱜ ᱦᱩᱫᱤᱥ ᱜᱚᱲᱚ ᱥᱮ ᱵᱟᱰᱟᱭ ᱚᱪᱚ ᱠᱚ ᱞᱟᱹᱜᱤᱫ ᱥᱟᱱᱟᱢ ᱥᱟᱱᱛᱟᱞ ᱯᱟᱴᱷᱩᱣᱟᱹ ᱜᱟᱶᱛᱟ ᱥᱮᱱᱴᱨᱟᱞ ᱠᱩᱢᱩᱴ ᱨᱮᱱ ᱠᱟᱹᱢᱤᱭᱟᱹ ᱠᱚᱫᱚ ᱢᱤᱫ ᱡᱚᱱᱚᱡᱟᱜᱚᱨᱚᱱ ᱥᱚᱵᱷᱟ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱪᱟᱞᱟᱣᱮᱱ 20 ᱡᱟᱱᱩᱣᱟᱨᱤ 2022 ᱛᱟᱹᱨᱤᱠᱷ ᱠᱷᱚᱱ ᱯᱷᱮᱵᱨᱩᱣᱟᱨᱤ ᱪᱟᱸᱫᱳ ᱨᱮᱭᱟᱜ ᱢᱩᱪᱟᱹᱫ ᱛᱟᱹᱨᱤᱠᱷ ᱦᱟᱹᱵᱤᱡ᱾ ᱱᱚᱣᱟ ᱡᱚᱱᱚᱡᱟᱜᱚᱨᱚᱱ ᱥᱚᱵᱷᱟ ᱠᱟᱹᱢᱤ ᱦᱚᱨᱟ ᱫᱚ ᱜᱚᱴᱟ ᱟᱥᱟᱢ ᱯᱚᱱᱚᱛ ᱨᱮᱭᱟᱜ ᱥᱟᱱᱟᱢ ᱥᱟᱱᱛᱟᱞ ᱦᱚᱱᱚᱛ ᱠᱚᱨᱮ ᱠᱚ ᱦᱩᱭ ᱦᱚᱪᱚᱭᱮᱫᱟ᱾ ᱚᱱᱟ ᱞᱮᱠᱟ ᱛᱮᱜᱮ ᱵᱤᱥᱣᱚᱱᱟᱛᱷ ᱡᱤᱞᱟ ᱥᱟᱱᱟᱢ ᱥᱟᱱᱛᱟᱞ ᱯᱟᱴᱷᱩᱣᱟᱹ ᱜᱟᱶᱛᱟ ᱨᱮᱱ ᱠᱟᱹᱢᱤᱭᱟᱹ ᱠᱚᱦᱚᱸ ᱫᱟᱨᱟᱭ ᱠᱟᱱ 27 ᱯᱷᱮᱵᱨᱩᱣᱟᱨᱤ 2022 ᱥᱤᱸᱜᱮ ᱢᱟᱦᱟ ᱦᱤᱞᱳᱜ ᱢᱤᱫ ᱢᱟᱦᱟ ᱠᱟᱹᱢᱤ ᱦᱚᱨᱟ ᱛᱮ ᱵᱤᱥᱣᱚᱱᱟᱛᱷ ᱡᱤᱞᱟ ᱨᱮᱭᱟᱜ ᱛᱤᱱᱤᱥᱩᱴᱤ ᱥᱟᱢᱩᱠᱡᱩᱞᱤ ᱡᱤᱛᱯᱩᱨ LP school ᱠᱷᱮᱞᱳᱰ ᱴᱟᱺᱰᱤ ᱨᱮ ᱟᱭᱢᱟ ᱞᱮᱠᱟᱱᱟᱜ ᱠᱷᱮᱞᱳᱰ ᱥᱟᱶᱛᱮ ᱮᱱᱮᱡ ᱥᱮᱨᱮᱧ ᱥᱟᱯᱲᱟᱣ ᱠᱚ ᱥᱟᱞᱟᱜ ᱟᱹᱰᱤ ᱡᱟᱠ ᱡᱚᱢᱚᱠ ᱛᱮ ᱦᱩᱭ ᱚᱪᱚ ᱨᱮᱭᱟᱜ ᱠᱚ ᱜᱚᱴᱟ ᱟᱠᱟᱫᱟ᱾ ᱚᱱᱟᱛᱮ 45 ᱦᱚᱲ ᱛᱮ ᱢᱤᱫ ᱟᱹᱰᱤ ᱠᱮᱴᱮᱡ ᱥᱟᱯᱲᱟᱣ ᱵᱟᱹᱭᱥᱤ ᱠᱚ ᱜᱚᱴᱷᱚᱱ ᱠᱮᱫᱟ᱾ ᱱᱚᱰᱮ ᱡᱤᱛᱯᱩᱨ ᱥᱠᱩᱞ ᱯᱷᱤᱞᱰ ᱴᱟᱺᱰᱤ ᱨᱮ ᱚᱠᱟ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱯᱟᱵᱷᱚᱭ ᱟᱧᱪᱚᱞᱤᱠ ᱠᱚᱢᱤᱴᱤ ᱦᱚᱛᱮᱛᱮ ᱜᱟᱯᱟᱞᱢᱟᱨᱟᱣ ᱠᱚ ᱦᱚᱦᱚ ᱞᱮᱫᱟ᱾ ᱟᱨ ᱱᱚᱣᱟ ᱜᱟᱯᱟᱞᱢᱟᱨᱟᱣ ᱨᱮᱭᱟᱜ ᱡᱚᱥ ᱠᱟᱛᱷᱟ ᱫᱚ ᱛᱟᱦᱮᱸ ᱠᱟᱱᱟ, ᱢᱟᱱᱮ ᱡᱟᱜᱽᱣᱟᱨ ᱵᱟᱹᱭᱥᱤ ᱛᱮᱦᱮᱧ ᱪᱮᱛᱟᱱ ᱵᱟᱹᱭᱥᱤᱭᱟᱜ ᱱᱤᱨᱫᱮᱥ ᱞᱮᱠᱟᱛᱮ ᱡᱚᱛᱚ ᱡᱤᱞᱟᱹ ᱨᱮᱜᱮ ᱢᱟᱱᱮ ᱡᱚᱱᱚᱡᱟᱜᱚᱨᱚᱱ ᱥᱮ ᱡᱟᱜᱽᱣᱟᱨ ᱵᱟᱹᱭᱥᱤ ᱦᱩᱭ ᱦᱚᱪᱚᱭ ᱞᱟᱜᱟᱜᱼᱟ ᱛᱮᱦᱮᱧ ᱥᱟᱱᱛᱟᱞ ᱦᱚᱯᱚᱱ ᱠᱚ ᱛᱟᱞᱟᱨᱮ, ᱡᱟᱛᱮ ᱠᱚ ᱮᱵᱷᱮᱱᱚᱜ᱾ ᱟᱨ ᱱᱚᱣᱟ ᱮᱵᱷᱮᱱ ᱛᱟᱞᱟᱛᱮ ᱛᱮᱦᱮᱧ ᱥᱚᱨᱠᱟᱨ ᱠᱷᱚᱱ ᱚᱠᱟ ᱠᱚ ᱦᱚᱠ ᱟᱹᱭᱫᱟᱹᱨ ᱧᱟᱢᱚᱜ ᱨᱮᱭᱟᱜ ᱠᱟᱛᱷᱟ ᱠᱚ ᱢᱮᱱᱟᱜ, ᱱᱚᱣᱟ ᱠᱚ ᱡᱚᱛᱚ ᱦᱚᱲ ᱵᱟᱰᱟᱭ ᱦᱚᱪᱚ ᱠᱚ ᱨᱮᱭᱟᱜ ᱜᱮ ᱱᱚᱣᱟ ᱨᱮᱭᱟᱜ ᱢᱩᱞ ᱵᱟᱹᱭᱥᱤ ᱛᱮᱦᱮᱧ ᱠᱚ ᱦᱩᱭ ᱦᱚᱪᱚ ᱠᱮᱫᱟ᱾ ᱟᱫᱚ ᱚᱠᱟ ᱦᱤᱞᱳᱜ ᱯᱮ ᱦᱩᱭ ᱦᱚᱪᱚᱭᱮᱫᱟ ᱚᱱᱟ ᱫᱚ? ᱟᱫᱚ ᱱᱚᱰᱮ ᱫᱚ ᱫᱟᱨᱟᱭ ᱠᱟᱱ 27 ᱯᱷᱮᱵᱽᱨᱩᱣᱟᱨᱤ ᱟᱴᱷᱣᱟᱨ ᱦᱤᱞᱳᱜ ᱱᱚᱣᱟ ᱞᱮ ᱦᱩᱭ ᱦᱚᱪᱚ ᱞᱮ ᱜᱚᱴᱟᱣ ᱟᱠᱟᱫᱼᱟ᱾ ᱮᱠ ᱫᱤᱱᱤᱭᱟᱹ ᱠᱟᱱᱟ? ᱮᱠ ᱫᱤᱱᱤᱭᱟᱹ ᱱᱚᱣᱟ ᱫᱚ᱾ ᱥᱮᱛᱟᱜ ᱛᱤᱱᱟᱹᱜ ᱵᱟᱡᱟ ᱠᱷᱚᱱ ᱮᱦᱚᱵᱚᱜᱼᱟ? ᱥᱮᱛᱟᱜ 8 ᱵᱟᱡᱟ ᱠᱷᱚᱱ ᱧᱩᱦᱩᱢ 6 ᱵᱟᱡᱟ ᱦᱟᱹᱵᱤᱡ ᱱᱚᱣᱟ ᱯᱨᱳᱜᱨᱟᱢ ᱞᱮ ᱫᱚᱦᱚᱭᱮᱫᱟ᱾ ᱟᱨ ᱛᱤᱱᱟᱹᱜ ᱡᱚᱱᱤᱭᱟ ᱠᱚᱢᱤᱴᱤ? ᱛᱮᱦᱮᱧᱟᱜ ᱵᱟᱹᱭᱥᱤ ᱨᱮ, ᱱᱚᱣᱟ ᱨᱟᱡᱚᱣᱟ ᱵᱟᱹᱭᱥᱤ ᱨᱮ ᱛᱮᱦᱮᱧ ᱞᱮ ᱜᱚᱴᱟ ᱠᱮᱫᱟ, ᱯᱮᱲᱟ ᱟᱛᱟᱝ ᱫᱟᱨᱟᱢ ᱵᱟᱹᱭᱥᱤ ᱫᱚ 15 ᱡᱚᱱᱟ ᱞᱮ ᱥᱮᱞᱮᱠᱴ ᱠᱮᱫ ᱠᱚᱣᱟ, ᱥᱮᱞᱮ ᱵᱟᱪᱷᱟᱣ ᱠᱮᱫ ᱠᱚᱣᱟ᱾ ᱟᱨ ᱥᱚᱵᱷᱟᱯᱚᱛᱤ, ᱥᱚᱵᱷᱟ ᱜᱚᱢᱠᱮ ᱟᱨ ᱯᱟᱨᱥᱮᱛ ᱜᱚᱢᱠᱮ, ᱥᱮᱠᱨᱮᱴᱟᱨᱤ, ᱯᱨᱮᱥᱤᱰᱮᱱᱴ ᱫᱚ? ᱱᱚᱣᱟ ᱨᱮ, ᱱᱚᱣᱟ ᱯᱮᱲᱟ ᱫᱟᱨᱟᱢ ᱟᱛᱟᱝ ᱫᱟᱨᱟᱢ ᱵᱟᱹᱭᱥᱤ ᱨᱮᱫᱚ ᱞᱮ ᱫᱚᱦᱚ ᱠᱮᱫ ᱠᱤᱱᱟ, ᱥᱚᱵᱷᱟ ᱢᱩᱠᱷᱤᱭᱟᱹ ᱫᱚᱭ ᱦᱩᱭᱩᱜ ᱠᱟᱱᱟ ᱥᱚᱢᱵᱷᱩ ᱢᱟᱨᱰᱤ ᱟᱨ ᱜᱚᱲᱚᱭᱤᱡ ᱥᱚᱵᱷᱟ ᱢᱩᱠᱷᱤᱭᱟᱹ ᱫᱚᱭ ᱦᱩᱭᱩᱜ ᱠᱟᱱᱟ ᱢᱚᱱᱴᱩ ᱦᱮᱢᱵᱨᱚᱢ ᱟᱨ ᱯᱟᱨᱥᱮᱛ ᱞᱮᱠᱟᱛᱮ ᱥᱮ ᱥᱮᱠᱨᱮᱴᱟᱨᱤ ᱞᱮᱠᱟᱛᱮ ᱫᱚᱭ ᱦᱩᱭᱩᱜ ᱠᱟᱱᱟ ᱠᱩᱸᱣᱟᱨ ᱦᱮᱢᱵᱨᱚᱢ ᱟᱨ ᱪᱟᱨᱞᱮᱥ ᱦᱮᱢᱵᱨᱚᱢ ᱟᱨ ᱨᱚᱵᱤᱱᱫᱨᱚ ᱠᱤᱥᱠᱩ᱾ ᱩᱱᱠᱩ ᱠᱚᱞᱮ ᱫᱚᱦᱚ ᱟᱠᱟᱫ ᱠᱚᱣᱟ᱾ ᱩᱱᱠᱩ ᱫᱚ ᱢᱮᱱ ᱠᱚᱢᱤᱴᱤ ᱨᱮ? ᱦᱮᱸ, ᱢᱮᱱ ᱢᱩᱞ ᱠᱚᱢᱤᱴᱤ᱾ ᱢᱩᱞ ᱠᱚᱢᱤᱴᱤ ᱢᱟᱱᱮ 15 ᱡᱚᱱᱤᱭᱟ, ᱟᱨ ᱱᱟᱛᱮ ᱥᱚᱫᱚᱥᱥᱚ ᱠᱚ ᱤᱫᱤ ᱠᱟᱛᱮ ᱛᱤᱱᱟᱹᱜ ᱢᱮᱢᱵᱟᱨ ᱠᱚ ᱢᱮᱱᱟᱜ ᱠᱚᱣᱟ, ᱨᱩᱥᱤᱠᱟ ᱠᱚ ᱢᱮᱱᱟᱜ ᱠᱚᱣᱟ, ᱩᱱᱠᱩ ᱠᱚ ᱟᱨ ᱩᱱᱠᱩ ᱵᱷᱚᱞᱚᱱᱴᱤᱭᱟᱨ ᱠᱚ ᱤᱫᱤ ᱠᱟᱛᱮ ᱡᱚᱛᱚ ᱛᱮᱫᱚ 45 ᱦᱚᱲ ᱠᱚ ᱦᱩᱭᱩᱜ ᱠᱟᱱᱟ᱾ ᱥᱚᱵᱷᱟ ᱜᱚᱢᱠᱮ ᱫᱚ ᱟᱢ ᱜᱮ? ᱦᱮᱸ, ᱤᱧ ᱜᱮ᱾ ᱟᱫᱚ ᱚᱱᱟ 27 ᱛᱟᱹᱨᱤᱠᱷ ᱥᱮᱛᱟᱜ ᱵᱮᱞᱟ, ᱥᱮᱛᱟᱜ 8 ᱵᱟᱡᱟ ᱠᱷᱚᱱ ᱠᱟᱹᱢᱤ ᱦᱚᱨᱟ ᱫᱚᱯᱮ ᱮᱦᱚᱵ ᱮᱫᱟ? ᱦᱮᱸ, ᱥᱮᱛᱟᱜ 8 ᱵᱟᱡᱟ ᱠᱷᱚᱱ ᱜᱮ ᱠᱟᱹᱢᱤ ᱦᱚᱨᱟ ᱫᱚᱞᱮ ᱮᱦᱚᱵᱟ᱾ ᱫᱤᱱ ᱜᱚᱴᱟᱭ ᱛᱟᱦᱮᱱᱟ ᱧᱩᱦᱩᱢ 6 ᱵᱟᱡᱟ ᱦᱟᱹᱵᱤᱡ᱾ ᱟᱨ ᱱᱚᱣᱟ ᱵᱤᱥᱱᱟᱛᱷ ᱡᱤᱞᱟᱹ ᱨᱮᱱ ᱥᱟᱱᱟᱢ ᱥᱟᱱᱛᱟᱞ ᱠᱚ ᱪᱮᱫ ᱮᱢ ᱢᱮᱛᱟᱣ ᱠᱚᱣᱟ ᱡᱮ ᱮᱱᱦᱤᱞᱳᱜ ᱫᱚ ᱪᱮᱫ ᱪᱮᱫ ᱯᱨᱳᱜᱨᱟᱢ ᱫᱚᱦᱚᱭ ᱨᱮᱭᱟᱜ ᱯᱮ ᱜᱩᱱᱟᱹᱱ ᱠᱟᱱᱟ ᱥᱮ ᱯᱮ ᱫᱚᱦᱚᱭ ᱨᱮᱭᱟᱜ ᱯᱮ ᱦᱩᱫᱤᱥ ᱠᱟᱫᱟ? ᱛᱤᱦᱤᱧ ᱚᱱᱟ ᱚᱠᱟᱴᱟᱜ ᱡᱟᱜᱽᱣᱟᱨ ᱵᱟᱹᱭᱥᱤ ᱞᱮᱠᱟᱛᱮ ᱯᱨᱳᱜᱨᱟᱢ ᱨᱮ ᱟᱞᱮ ᱡᱚᱛᱚ ᱞᱮᱠᱟᱱᱟᱜ ᱫᱚᱦᱚ ᱞᱮ ᱜᱚᱴᱟ ᱠᱟᱫᱟ᱾ ᱡᱮᱞᱮᱠᱟ ᱧᱮᱞᱚᱜᱼᱟ ᱟᱵᱚᱣᱟᱜ ᱦᱚᱲ ᱦᱚᱯᱚᱱ ᱛᱟᱞᱟᱨᱮ ᱮᱱᱮᱡ ᱥᱮᱨᱮᱧ, ᱞᱟᱭᱼᱞᱟᱠᱪᱟᱨ ᱵᱟ ᱜᱤᱫᱽᱨᱟᱹ ᱠᱚ ᱛᱟᱞᱟᱨᱮ ᱠᱩᱭᱤᱡᱽ ᱯᱨᱚᱛᱤᱡᱳᱜᱤᱛᱟ, ᱚᱱᱟ ᱠᱚᱦᱚᱸ ᱥᱟᱞᱟᱜ ᱛᱮ ᱫᱚᱦᱚ ᱞᱮ ᱜᱚᱴᱟ ᱠᱟᱫᱟ᱾ ᱟᱨ ᱱᱤᱛᱚᱜ ᱵᱟᱦᱟ ᱥᱮᱴᱮᱨ ᱠᱟᱱᱟ, ᱱᱚᱣᱟ ᱵᱟᱦᱟ ᱮᱱᱮᱡ ᱥᱮ ᱵᱟᱦᱟ ᱞᱮᱭᱚᱝ ᱱᱚᱝᱠᱟᱱᱟᱜ ᱦᱚᱸᱯᱮ ᱫᱚᱦᱚᱭᱟ ᱥᱮ ᱪᱮᱫ? ᱦᱮᱸ, ᱚᱱᱠᱟᱱᱟᱜ ᱦᱚᱸ ᱜᱟᱞᱢᱟᱨᱟᱣ ᱠᱟᱫᱟᱞᱮ, ᱚᱱᱟ ᱦᱚᱸ ᱛᱟᱦᱮᱱᱟ ᱜᱟᱞᱢᱟᱨᱟᱣ ᱛᱟᱞᱟ ᱨᱮᱜᱮ ᱡᱮ ᱵᱟᱦᱟ ᱮᱱᱮᱡ ᱦᱮᱯᱨᱟᱣ ᱦᱚᱸᱞᱮ ᱫᱚᱦᱚᱭᱟ᱾ ᱟᱥᱟᱢ ᱯᱷᱳᱠᱟᱥ᱾